ᱟᱯᱟ ᱦᱚᱯᱚᱱ ᱰᱟᱹᱨ ᱠᱩᱪᱟᱹ ᱠᱤᱱ ᱪᱟᱞᱟᱣ ᱠᱟᱱᱟ, ᱵᱟᱝ ᱯᱷᱩᱴᱮ᱾ ᱨᱩᱫᱨᱚ᱾ ᱦᱮᱯᱤ ᱫᱤᱣᱟᱞᱤ᱾ ᱮᱭ, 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 ᱮᱭ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱚᱣᱟ ᱵᱞᱚᱜ ᱫᱚ ᱦᱩᱰᱤᱧ ᱥᱟ ᱢᱤᱫᱴᱤᱡ ᱵᱮᱱᱟᱣᱮᱫᱼᱟ ᱞᱤᱧ, ᱡᱟᱹᱥᱛᱤ ᱥᱮᱬᱟ ᱫᱚ ᱵᱟᱝᱟ᱾ ᱮᱠᱪᱩᱭᱮᱞᱤ ᱱᱤᱛᱚᱜ ᱥᱤᱸᱜᱟᱹᱲ ᱵᱮᱲᱟ ᱠᱷᱚᱱ ᱜᱮ ᱮᱛᱚᱦᱚᱵᱮᱫᱼᱟ ᱞᱤᱧ᱾ ᱮᱠᱪᱩᱭᱮᱞᱤ ᱡᱷᱚᱛᱚ ᱠᱚᱜᱮ ᱥᱩᱵᱷ ᱫᱤᱯᱟᱵᱚᱞᱤ ᱟᱨ ᱥᱟᱹᱜᱩᱱ ᱥᱚᱦᱨᱟᱭ ᱢᱟᱲᱟᱝ ᱠᱷᱚᱱ ᱜᱮ᱾ ᱠᱚ ᱵᱷᱤᱰᱤᱭᱳ ᱡᱟᱹᱥᱛᱤ ᱵᱟᱝ ᱥᱮᱬᱟᱧ ᱱᱟᱦᱟᱜ, ᱦᱩᱰᱤᱧ ᱥᱟ ᱢᱤᱫᱴᱤᱡ ᱵᱞᱚᱜ, ᱛᱟᱠᱤ ᱧᱮᱞ ᱫᱟᱲᱮᱭᱟᱜᱼᱟ ᱯᱮ ᱟᱞᱮ ᱚᱲᱟᱜ ᱨᱮ ᱪᱮᱫ ᱪᱮᱫ ᱠᱚ ᱦᱩᱭᱩᱜ ᱠᱟᱱᱟ᱾ ᱟᱨ ᱡᱷᱚᱛᱚ ᱡᱟᱣᱨᱟ ᱟᱠᱟᱱᱟ ᱠᱚ ᱱᱚᱰᱮ, ᱡᱷᱚᱛᱚ ᱥᱟᱡᱟᱣᱮᱫᱼᱟ ᱠᱚ᱾ ᱱᱩᱭ ᱫᱚ ᱟᱭᱳ ᱠᱟᱱ ᱛᱤᱧᱟᱭ, ᱟᱨ ᱱᱩᱭ ᱫᱚ ᱤᱧ ᱫᱟᱹᱭ, ᱡᱷᱚᱛᱚ ᱦᱚᱲ ᱧᱮᱞ ᱟᱠᱟᱫ ᱯᱮ᱾ ᱟᱨ ᱱᱩᱭ ᱫᱚ ᱯᱟᱜᱽᱞᱤ ᱵᱩᱲᱦᱤ᱾ ᱡᱷᱚᱛᱚ ᱠᱚᱜᱮ ᱫᱤᱯ ᱠᱚ ᱡᱩᱞᱟᱹ ᱪᱷᱩᱴᱟᱹᱣ ᱠᱟᱱᱟ ᱠᱚ, ᱚᱸᱰᱮ ᱫᱚ ᱥᱟᱡᱟᱣᱮᱫᱼᱟ ᱠᱚ᱾ ᱟᱨ ᱱᱩᱭ ᱫᱚ ᱫᱚᱦᱚ ᱤᱫᱤᱭᱮᱫᱼᱟᱭ᱾ ᱛᱚ ᱪᱚᱞᱚ ᱠᱟᱹᱴᱤᱡ ᱦᱩᱰᱤᱧ ᱥᱟ ᱢᱤᱫᱴᱤᱡ ᱫᱮᱠᱷᱟᱣ ᱟᱯᱮ ᱠᱟᱹᱱᱟᱹᱧ ᱪᱮᱫᱠᱟ ᱥᱟᱡᱟᱣ ᱟᱠᱟᱱ ᱟᱞᱮ᱾ ᱮᱭ! ᱮᱭ ᱵᱟᱵᱟ, ᱮᱭ, ᱮᱭ, ᱡᱷᱚᱨᱡᱷᱚᱨᱤ ᱠᱚ, ᱡᱷᱚᱨᱡᱷᱚᱨᱤ, ᱡᱷᱚᱨᱡᱷᱚᱨᱤ᱾ ᱮᱭ ᱫᱮᱠᱷᱚ, ᱮᱭ ᱵᱟᱵᱟ, ᱮᱭ ᱡᱷᱚᱨᱡᱷᱚᱨᱤ᱾ ᱦᱮᱯᱤ ᱫᱤᱣᱟᱞᱤ᱾ ᱡᱚᱛᱚ ᱠᱚᱜᱮ ᱦᱮᱯᱤ ᱫᱤᱣᱟᱞᱤ᱾ ᱟᱨ ᱱᱩᱭ ᱫᱚ ᱱᱤᱛᱚᱜ ᱫᱟᱫᱟ ᱵᱟᱬᱚ ᱠᱚ ᱟᱹᱜᱩ ᱟᱠᱟᱫᱼᱟ 5000 ᱴᱟᱠᱟ ᱨᱮᱱᱟᱜ᱾ ᱛᱟᱨ ᱪᱮᱫ ᱵᱟᱬᱚ, ᱩᱱᱤᱜᱮ ᱢᱤᱫᱴᱤᱡ ᱦᱚᱞᱟ ᱯᱚᱥᱟᱜ ᱠᱟᱛᱮ ᱚᱞᱨᱮᱰᱤ ᱢᱤᱫᱴᱤᱡ ᱯᱚᱥᱟᱜ ᱦᱩᱭ ᱟᱠᱟᱫᱼᱟᱭ ᱫᱮᱭᱟᱞ᱾ ᱮᱭ, ᱨᱩᱫᱨᱚ ᱧᱮᱞ ᱥᱟᱱᱟᱭᱮ ᱠᱟᱱᱟ᱾ ᱟᱪᱪᱷᱟ, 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 ᱟᱪᱪᱷᱟ᱾ ᱮ, ᱱᱚᱰᱮ ᱟᱹᱜᱩᱭ ᱢᱮ᱾ ᱱᱚᱰᱮ ᱟᱹᱜᱩᱭ ᱢᱮ᱾ ᱟᱪᱪᱷᱟ, ᱟᱪᱪᱷᱟ, ᱮᱭ᱾ ᱮ, ᱩᱱᱤ ᱥᱟᱵᱮ ᱢᱮ᱾ ᱟᱹᱵᱤᱱ ᱜᱮᱵᱤᱱ ᱜᱤᱫᱽᱨᱟᱹᱭᱮ ᱫᱚ᱾ ᱦᱟᱯᱮ, ᱦᱟᱯᱮ᱾ ନା, ନା, କେହି ଲଗଉନାହାନ୍ତି। ଆଚ୍ଛା। ଯା, ᱱᱩᱭ ᱥᱟᱵ ᱦᱚᱪᱚᱭ ᱢᱮ, ᱱᱩᱭ ᱥᱟᱵ ᱦᱚᱪᱚᱭ ᱢᱮ, ᱫᱩ᱾ ᱡᱟᱣ, ᱡᱟᱣ, ᱡᱟᱣ᱾ ᱫᱮᱠᱷᱮ ᱤᱫᱤ ᱢᱮ ᱱᱟ, ᱥᱟᱶᱛᱮ ᱤᱫᱤ, ᱛᱩᱞ ᱤᱫᱤ ᱢᱮ᱾ ᱦᱮᱯᱤ ᱫᱤᱣᱟᱞᱤ, ᱞᱟᱹᱜᱩ ᱡᱚ, ᱞᱟᱹᱜᱩ ᱡᱚ᱾ ᱦᱮᱯᱤ ᱫᱤᱣᱟᱞᱤ᱾ ᱤᱫᱤ ᱢᱮ, ᱤᱫᱤ ᱢᱮ, ᱤᱫᱤ ᱢᱮ᱾ ᱤᱫᱤ ᱢᱮ᱾ ᱦᱮᱸ᱾ ᱚᱸᱰᱮ ᱛᱤᱸᱜᱩ ᱢᱮ, ᱚᱸᱰᱮ ᱛᱤᱸᱜᱩ ᱢᱮ, ᱦᱳᱭ᱾ ᱟᱹᱜᱩ ᱢᱮ᱾ ୟେ! ତମ ଦି ମାମୁକୁ ପୁରା ଥଣ୍ଡା ହଉଛି, ତଣ୍ଟି ବଥା ହଉଛି। ଯା ବସିବ, ଯା ଧୀରେ ଶୋଇଯିବ। ये क्या हो गया? खत्म हो गया। हैं? खत्म हो गया। ଯା। ᱪᱟᱵᱟᱭᱮᱱᱟ᱾ Oh my God! ᱟᱨᱮ! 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 ᱟᱞᱮᱭᱟᱜ ᱞᱟᱭᱤᱴ ᱡᱩᱞ ᱞᱮᱱ ᱛᱟᱞᱮᱭᱟ᱾ ᱟᱨ ᱱᱩᱭ ᱢᱟᱨᱟᱝ ᱢᱟᱢᱚ ᱛᱟᱭ ᱵᱚᱱᱫ ᱟᱠᱟᱫ ᱛᱮ ᱱᱩᱭ ᱨᱟᱹᱜᱤ ᱪᱟᱵᱟ ᱟᱠᱟᱱᱟ᱾ ᱡᱟ᱾ ᱤᱧ ᱦᱟᱸᱰᱮ ᱪᱮᱛᱟᱱ ᱨᱮ ᱟᱹᱣᱨᱤ ᱠᱚᱢᱯᱞᱤᱴ ᱵᱟᱲᱟ ᱛᱮ ᱦᱟᱸᱰᱮ ᱟᱨᱦᱚᱸ ᱤᱭᱟᱹ ᱠᱮᱜᱼᱟ ᱪᱩᱰᱤ᱾ ᱮ, ᱦᱟᱱᱛᱮ ᱤᱫᱤ ᱢᱮ᱾ ᱮ, ᱨᱩᱫᱨᱚ ᱥᱟᱞᱟᱜ ᱟᱞᱚᱢ ᱯᱷᱳᱴᱳᱭᱟ᱾ ᱤᱧ ᱵᱚᱛᱚᱨ ᱦᱚᱪᱚᱧ ᱠᱟᱱᱟ᱾ ᱤᱫᱤᱭ ᱛᱟᱢ᱾ ᱥᱟᱺᱜᱤᱧ ᱠᱷᱚᱱ, ᱥᱟᱺᱜᱤᱧ ᱠᱷᱚᱱ᱾ ᱥᱟᱵ ᱟᱲᱩ, ᱤᱧ ᱜᱮ ᱟᱨᱦᱚᱸ ᱵᱚᱛᱚᱨ ᱦᱚᱪᱚᱧ ᱠᱟᱱᱟ᱾ ᱪᱩᱣᱟ, ᱪᱩᱣᱟ᱾ टाइगर को भी डरेगा नहीं। टाइगर अभी ये, लुद्रा, स्माइल। काय रे? रुको, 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 रुको। टाइगर अभी पैंट उतार के भाग जाएगा। अरे रुको जरा। ᱦᱮᱸ, ᱦᱮᱸ, ᱮᱯᱮᱴ, ᱮᱯᱮᱴ, ᱦᱮᱸ᱾ ᱦᱳᱭ, ᱥᱟᱵ ᱦᱚᱪᱚᱭ ᱢᱮ, ᱥᱟᱵ ᱦᱚᱪᱚᱭ ᱢᱮ, ᱥᱟᱵ ᱦᱚᱪᱚᱭ ᱢᱮ, ᱥᱟᱵ ᱦᱚᱪᱚᱭ ᱢᱮ᱾ Come on, ᱨᱩᱠᱚ, ᱨᱩᱠᱚ᱾ Come on, ᱫᱷᱚᱨᱚ, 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 ᱫᱷᱚᱨᱚ᱾ ᱫᱷᱚᱨᱚ, ᱟᱹᱰᱤ, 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 ᱟᱹᱰᱤ᱾ ᱚᱠᱟᱨᱮ ᱚᱱᱛᱮ ᱨᱮ ᱟᱨᱦᱚᱸ ᱚᱱᱟ ᱞᱟᱜᱟ ᱠᱮᱜᱼᱟᱭ? ᱟᱨᱦᱚᱸ ᱚᱱᱟ ᱜᱮ ᱞᱟᱜᱟ ᱠᱮᱜᱼᱟᱭ᱾ ᱮᱭ, ᱚᱱᱟ ᱵᱤᱫᱩᱣᱟᱹ ᱵᱤᱧ ᱫᱚ ᱱᱚᱛᱮ ᱦᱤᱡᱩᱜ ᱠᱟᱱᱟ᱾ ᱵᱤᱫᱩᱣᱟᱹ ᱵᱤᱧ᱾ ᱱᱩᱭᱟᱜ ᱢᱟ ᱡᱩᱞ ᱜᱮ ᱵᱟᱝ ᱡᱩᱞ ᱛᱟᱭᱟ, 5000 ᱨᱮ ᱵᱚᱫᱚᱞ᱾ ᱪᱷᱤ, ᱪᱷᱤ, ᱪᱷᱤ᱾ ଇଏ କି ସୋଡ଼ା? ଇଏ ରଡ୍ ଗରମ ହେଲେ ସୋଡ଼ା ଚଳିବ? ଏ ତ ଡୁପ୍ଲିକେଟ ମାଲ ରେ। ᱟᱨ ᱠᱟᱹᱴᱤᱡ ᱥᱤᱛᱩᱝ ᱨᱮ ᱮᱢ ᱞᱮᱠᱷᱟᱱ ᱵᱮᱥ ᱦᱩᱭ ᱠᱚᱜᱼᱟ᱾ ᱥᱤᱛᱩᱝ ᱨᱮ ᱮᱢ ᱞᱮᱜᱼᱟ ᱠᱚ᱾ क्या हो गया? ଇଏ କେତେବେଳେ ଚଳିବ? ଆର ଦୀପାବଳି ଲାଗିଥିବ ନାଇଁ କି? ହଁ। ଏଇ, ଏଇ, ଛୁଆ, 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 ହେଇ ନିଅ। ନିଅ, ଧରି, ଧରି, ପକଡ଼, ପକଡ଼। ଧର, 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 ଧର। ପକଡ଼। ଧର, ଧର, ଧର। ପକଡ଼। Happy Diwali. Happy Diwali. Happy Diwali. Happy Diwali. ᱛᱩᱞ ᱛᱟᱨᱟᱭ ᱢᱮ᱾ ᱟᱯᱟ ᱦᱚᱯᱚᱱ ᱰᱚᱨᱠᱩᱪᱤ᱾ ᱟᱯᱟ ᱦᱚᱯᱚᱱ ᱰᱚᱨᱠᱩᱪᱤ ᱠᱤ ᱪᱟᱞᱟᱣ ᱠᱟᱱᱟ, ᱵᱟᱝ ᱯᱷᱩᱴᱮ᱾ ଲାଗିଛି, ଲାଗିଛି, ଲାଗିଛି। ᱠᱟᱭ ᱨᱮ? ᱟᱥᱚ, ᱟᱥᱚ᱾ ᱚᱱᱟ ᱫᱚ ᱫᱷᱩᱠ ᱫᱷᱩᱠ ᱩᱰᱩᱠᱚᱜᱼᱟ᱾ ᱪᱮᱫ? ᱱᱩᱭ ᱮᱢᱟᱭ ᱢᱮ᱾ ᱡᱟ᱾ ᱟᱢ ᱦᱮᱡ ᱠᱮᱫ᱾ ᱦᱮᱡ, ᱩᱱ ᱥᱚᱢᱚᱭ ᱯᱷᱳᱴᱳ ᱩᱴᱷᱟᱹᱣᱟ, ᱫᱤᱭᱳ, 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 ᱫᱤᱭᱳ᱾ ᱫᱮ, ᱱᱚᱣᱟ ᱫᱮ᱾ ᱮ ᱵᱟᱵᱟ ᱨᱮ, ᱯᱷᱚᱥᱠᱟ ᱵᱟᱞᱟ ᱟᱹᱜᱩ ᱠᱟᱭ ᱨᱮ, ᱫᱟᱫᱟ ᱵᱟ᱾ ᱟᱨ ᱚᱱᱟ ᱡᱮᱱᱟᱨᱮᱴᱚᱨ ᱴᱟ, ᱡᱮᱱᱟᱨᱮᱴᱚᱨ᱾ ᱟᱢ ᱫᱤᱯᱟᱞᱤ᱾ ᱛᱚ ᱰᱮᱢᱮᱡᱽ ᱢᱟᱞ ᱨᱮ᱾ ᱨᱩᱫᱨᱚ᱾ ᱦᱮᱯᱤ ᱫᱤᱣᱟᱞᱤ᱾ ᱫᱷᱚᱨᱚ, ᱫᱷᱚᱨᱚ, ᱠᱟᱠᱩ ᱠᱚ ᱫᱮᱠᱷᱟᱣ, ᱠᱟᱠᱩ ᱠᱚ ᱫᱮᱠᱷᱟᱣ᱾ ᱦᱮᱯᱤ ᱫᱤᱣᱟᱞᱤ, ᱮᱢᱛᱮ, ᱮᱢᱛᱮ, ᱦᱮᱸ᱾ ᱩᱴᱷᱮ, ᱩᱴᱷᱮ᱾ ᱦᱮᱸ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱫᱷᱚᱨᱚ, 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 ᱫᱷᱚᱨᱚ᱾ ᱫᱷᱚᱨᱮ ᱛᱷᱟᱣ, ᱫᱷᱚᱨᱮ ᱛᱷᱟᱣ, ᱫᱷᱚᱨᱮ ᱛᱷᱟᱣ᱾ ᱩᱱᱤ᱾ ᱭᱟ, ᱚᱠᱟ ᱠᱚᱨᱮ ᱯᱚᱴᱮᱡᱟ? ᱦᱟᱱᱟ ᱯᱩᱠᱷᱨᱤ ᱟᱲᱮ ᱡᱚᱛᱚ ᱯᱚᱴᱮᱡ ᱢᱮ, ᱱᱚᱣᱟ ᱠᱚᱨᱮ ᱟᱞᱚ ᱯᱚᱴᱮᱡᱟ᱾ ବେ, ମୋର କାମ ଅଛି ବେ, ଢେର କାମ। ଏ କାକୁ ସାଙ୍ଗରେ ଧର, ନେ। ଧର। ଆଚ୍ଛା। ହଁ, ଏରକମ ଧରି। ହ୍ୟାପି ଦିୱାଲୀ, ସେଇଠି ଥାଅ, ସେଇଠି, ସେଇଠି, ସେଇଠି ଥାଅ। ହେଇ। ନେ, ପାଗିଲି ନେ। ଦିଅ। ଏଟା ପାଗିଲିକି ଦିଅ, ନେ, ନେ। ନେ, ନା, ମୋ। ᱦᱮᱭ ᱥᱮ? ᱥᱚᱨᱥᱚᱨᱤ ᱠᱟᱱᱟ᱾ ᱮᱭ, ᱮᱭ, ᱮᱭ᱾ ᱦᱮᱸ, ᱵᱚᱦᱩᱛ ᱡᱳᱨ ᱥᱮ᱾ ᱫᱩᱨ, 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 ᱫᱩᱨ᱾ ᱦᱮᱸ᱾ ᱮᱭ, ᱱᱚᱣᱟ ᱨᱚᱰ ᱦᱟᱸᱰᱮ ᱦᱟᱸᱰᱮ ᱟᱞᱚᱯᱮ ᱜᱤᱰᱤᱭᱟ, ᱯᱩᱨᱟᱹ ᱞᱚᱞᱚ ᱟᱠᱟᱱᱟ᱾ ᱦᱟᱱᱛᱮ, ᱦᱟᱱᱛᱮ ᱜᱤᱰᱤ, ᱦᱟᱱᱛᱮ ᱜᱤᱰᱤ᱾ ᱦᱮᱸ, ᱥᱚᱨᱤ, ᱥᱚᱨᱤ, ᱥᱚᱨᱤ᱾ ᱥᱮᱴᱮᱨᱟ᱾ ସେ ଗୋଡ଼େଇ। କେଉଁଠି ଗୋଡ଼େଇ? ସେ ଗୋଡ଼େଇ, ସେ ନିମ୍ବୁ। ନା, ନା, ଗୋଟେ ଜାଗାରେ ଫୋପାଡ଼। ସେ ନିମ୍ବୁ, ସେ ᱠᱮᱱᱰᱮᱞ ᱫᱤᱱ ᱨᱮ ᱜᱟᱱ ᱛᱚ ᱵᱟᱵᱟ᱾ ᱮᱭ, ᱦᱟᱹᱱᱤ ᱵᱟᱞᱮ ᱜᱤᱫᱽᱨᱟᱹ ᱠᱟᱱᱟ ᱢᱟᱢᱚ ᱦᱟᱹᱱᱤ᱾ ᱚᱴᱮᱡ ᱠᱮᱭᱟ, ᱜᱚᱴᱟ ᱞᱟᱭᱤᱴ ᱮ ᱚᱯᱷ ᱠᱮᱫ ᱛᱤᱧᱟ, ᱛᱟᱨ ᱛᱚᱯᱟᱜ ᱠᱮᱭᱟ᱾ Oh my God! ᱮᱭ᱾ ᱮᱭ, ᱛᱮᱨᱤ ᱠᱤ? ᱚᱠᱟ ᱠᱚᱨᱮ ᱚᱠᱟ ᱴᱷᱮᱱ ᱫᱚ ᱚᱴᱮᱡ ᱞᱮᱜᱼᱟᱭ? ᱦᱟᱱᱟ ᱚᱲᱟᱜ ᱵᱷᱤᱛᱤᱨ ᱨᱮ? ᱵᱟᱝᱟ, ᱛᱮᱦᱮᱧ ᱫᱚ ᱱᱟᱰᱮ᱾ ᱚᱪᱚᱜ ᱢᱮ᱾ ᱪᱤᱠᱟᱹᱜ ᱠᱟᱱᱟ? ᱦᱟᱯᱮ! ᱧᱮᱞᱟᱢ, ᱚᱠᱟᱨᱮ, ᱚᱠᱟᱨᱮ ᱪᱮᱛᱟᱱ ᱠᱚᱭᱚᱜ ᱢᱮ ᱠᱟᱹᱴᱤᱡ ᱪᱩᱞᱩᱝ᱾ ᱛᱟᱨ ᱢᱟᱨ᱾ ᱟᱴᱟᱠ, ᱟᱴᱟᱠ᱾ ᱮᱭ᱾ ᱢᱟᱨ, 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 ᱢᱟᱨ᱾ ᱚᱱᱟ ᱫᱚ ᱚᱲᱟᱜ ᱠᱚ ᱥᱮᱱ᱾ ᱮ, ᱟᱨ ᱯᱟᱱᱤ ᱵᱚᱢ ᱴᱟ᱾ ᱟᱨ ᱯᱟᱱᱤ ᱵᱚᱢ ᱴᱟ᱾ ଏ ନା, ନା, ପାଣି ବମ୍ଟା ବଡ଼ ଇଏ ନା। ᱮ, ᱵᱚᱲ ᱡᱩᱨ ᱟᱨᱚ ᱟᱥᱚ᱾ ᱮ, ᱚᱱᱟ ᱨᱟᱹᱯᱩᱫ, ᱚᱱᱟ ᱨᱟᱹᱯᱩᱫ, ᱨᱟᱹᱯᱩᱫ᱾ ᱜᱚᱴᱟ, ᱜᱚᱴᱟ ᱯᱟᱹᱥᱤ᱾ ᱟᱪᱪᱷᱟ, ᱱᱚᱝᱠᱟ ᱜᱮ᱾ ᱪᱮᱫ ᱠᱟᱱᱟ? ᱪᱮᱫ ᱠᱟᱱᱟ? ᱵᱟᱝ ᱠᱟᱱᱟ? ᱵᱟᱬᱚ ᱠᱟᱱᱟ? ᱵᱟᱝ ᱠᱟᱱᱟ᱾ ᱵᱟᱬᱚ ᱠᱟᱱᱟ? ᱵᱟᱬᱚ ᱫᱚ ᱵᱟᱝ ᱠᱟᱱᱟ᱾ ᱪᱮᱫ ᱵᱟᱬᱚ? ᱪᱚᱞᱚ, ᱪᱚᱞᱚ᱾ ᱵᱟᱬᱚ ᱠᱟᱱᱟ? ᱞᱟᱹᱭᱟ ᱵᱟᱬᱚ ᱵᱟᱝ ᱠᱟᱱᱟ, ᱵᱟᱬᱚ ᱵᱟᱝ ᱠᱟᱱᱟ᱾ ᱚᱱᱟ ᱫᱚ ᱚᱱᱟ ᱤᱭᱟᱹ᱾ ᱟᱡ ᱦᱚᱸ ᱞᱟᱭᱤᱱ ᱞᱚᱜᱮ ᱠᱟᱞᱤ ᱛᱷᱟ᱾ ᱟᱨ ᱠᱟᱹᱡ ᱥᱟᱭᱤᱰ ᱢᱮ, ᱚᱱᱠᱟ ᱜᱮ ᱫᱚᱦᱚ ᱞᱮᱠᱷᱟᱱ ᱫᱚ ᱵᱟᱝ ᱪᱚᱨᱚᱠ ᱧᱮᱞᱚᱜᱼᱟ᱾ ᱛᱟᱦᱞᱮ? ᱞᱟᱛᱟᱨ ᱛᱮ ᱡᱟᱛᱮ ᱦᱤᱡᱩᱜ ᱢᱟ᱾ ᱱᱚᱣᱟ ᱵᱟᱠᱷᱟᱱ ᱪᱮᱛᱟᱱ ᱞᱟᱹᱜᱤᱫ ᱥᱤᱱᱟᱨᱤ ᱦᱮᱡ ᱮᱱᱟ ᱥᱮ? ᱦᱳᱭ ᱵᱟ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱦᱳᱭ, ᱦᱳᱭ, ᱪᱟᱞᱟᱜ ᱠᱟᱹᱱᱟᱹᱧ᱾ ᱦᱳᱭ, ᱦᱳᱭ᱾ ᱵᱟᱦᱟ ᱨᱮ ᱞᱟᱜᱟᱭ ᱯᱮ, ᱵᱟᱦᱟ ᱨᱮ, ᱵᱟᱦᱟ ᱨᱮ ᱞᱟᱜᱟᱭ ᱯᱮ᱾ ᱮᱭ! ᱭᱟ ᱥᱟᱞᱟ᱾ ᱟᱨ ᱢᱤᱫᱴᱟᱝ, ᱚᱱᱟ ᱥᱟᱵ ᱢᱮ, ᱫᱤ᱾ ᱨᱚ, ᱨᱚ, ᱢᱩ ᱥᱴᱟᱱᱰ ᱠᱚᱨ ᱫᱮ᱾ ᱨᱚ, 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 ᱪᱷᱩଆ᱾ ᱦᱤᱡᱩᱜ ᱢᱮ᱾ ᱪᱷᱩଆ, ᱨᱚ, ᱨᱚ, ᱨᱚ᱾ ᱦᱮᱸ᱾ ᱫᱤᱫᱤ ᱟᱜᱮ ᱞᱟ, ᱳ᱾ ତୋର ଉଠିଆ ସେ ମୋ କତି ପଇସା ହେଇଯିବ। ତତେ ମନି। ᱩᱱᱤ ᱫᱚ ᱪᱮᱫ ᱮ ᱮᱢᱟ ᱠᱟᱫᱮᱭᱟ ᱯᱮ? ᱚᱱᱟ ᱜᱮᱛᱚ ᱵᱮᱥ ᱧᱮᱞᱚᱜᱼᱟ᱾ ᱚᱱᱟ, ᱱᱟᱰᱮ ᱟᱹᱜᱩᱭ ᱢᱮ, ᱱᱟᱰᱮ ᱟᱹᱜᱩᱭ ᱢᱮ᱾ ᱦᱟᱸᱰᱮ ᱥᱟᱦᱟᱨ ᱨᱮ᱾ ᱟᱨᱮ, ᱱᱚᱰᱮ ᱜᱮ, ᱱᱚᱰᱮ ᱜᱮ ᱪᱚᱨᱚᱠ ᱧᱮᱞᱚᱜᱼᱟ᱾ ᱧᱮᱞᱚᱜᱼᱟ, ᱞᱟᱭᱤᱴ ᱢᱮᱱᱟᱜᱼᱟ ᱥᱮ? ᱦᱟᱯᱮ, ᱦᱟᱯᱮ᱾ ᱪᱚᱞᱚ, ᱞᱟᱜᱟ᱾ ᱞᱟᱜᱟ ᱵᱤᱱ᱾ ᱡᱟᱦᱟᱸ ᱪᱤᱠᱟᱹ ᱟᱢ ᱞᱟᱜᱟ ᱛᱷᱤᱨ ᱞᱮ᱾ ᱞᱟᱜᱟ ᱛᱷᱤᱨ ᱢᱮ᱾ ᱪᱮᱫ ᱠᱚ ᱡᱩᱛᱟᱹ ᱢᱟ? ᱦᱟᱯᱮ, ᱞᱟᱜᱟ᱾ ᱦᱟᱭ ᱨᱮ᱾ ᱮᱭ᱾ ᱪᱚᱨᱠᱤ ᱫᱚ, ᱪᱚᱨᱠᱤ ᱫᱚ ᱟᱫᱚ ᱵᱟᱯᱮ ᱟᱹᱜᱩ ᱠᱟᱜ, ᱱᱚᱝᱠᱟ ᱪᱚᱨᱠᱤ ᱵᱟᱞᱟ᱾ ᱫᱚᱱ᱾ ᱪᱷᱩଆ, ᱪᱷᱩଆ, ᱛᱩ ᱩᱰᱮ ᱞᱚᱜᱟ᱾ ᱦᱮᱸ, ᱟᱨ ᱢᱤᱫᱴᱤᱡ᱾ ᱦᱮ, ᱵᱮᱴ ᱞᱮ, ᱵᱮᱴ ᱞᱮ᱾ ᱢᱟᱱᱮ ᱱᱟ ᱵᱚᱛᱚᱨᱟ, ᱦᱮᱸ? ᱩᱱᱤ ᱥᱟᱵ ᱠᱟᱛᱮ ᱵᱚᱱ ᱪᱟᱵᱟᱜ ᱠᱟᱱᱟ᱾ ᱟᱢᱟᱜ ᱫᱚ ᱪᱟᱵᱟᱭᱮᱱᱟ? ᱵᱟᱝ, ᱟᱹᱰᱤ ᱜᱟᱱ ᱢᱮᱱᱟᱜᱼᱟ᱾ ᱚᱠᱟᱨᱮ ᱪᱟᱵᱟ ᱠᱮᱫ ᱜᱮᱭᱟ? ᱟᱨ ᱱᱚᱣᱟ ᱫᱚ, ᱢᱟᱱᱮ, ᱱᱚᱣᱟ ᱨᱮᱱᱟᱜ ᱫᱚ ᱯᱩᱭᱥᱟᱹ ᱩᱥᱩᱞ ᱠᱟᱱᱟ᱾ ᱜᱮᱥᱚᱜ ᱛᱟᱢ᱾ ᱤᱭᱟᱹ ᱪᱮᱠᱟ ᱵᱟᱝ ᱵᱮᱥ ᱦᱩᱭᱩᱜ ᱠᱟᱱᱟ, ᱢᱟᱱᱮ ᱢᱤᱫᱴᱟᱝ ᱵᱟᱝ ᱦᱩᱭᱩᱜ ᱠᱟᱱᱟ᱾ ᱵᱟᱢ ᱧᱟᱢᱮᱜᱼᱟ? ᱭᱟ, ᱱᱩᱠᱩ ᱯᱩᱨᱟᱹ ᱵᱚᱛᱚᱨ ᱦᱚᱪᱚᱭᱮᱫ ᱞᱮᱭᱟ ᱠᱚ, ᱢᱟᱱᱮ ᱪᱮᱫ ᱠᱚᱪᱚ ᱞᱟᱜᱟᱭᱮᱫᱼᱟ ᱠᱚ᱾ ᱟᱨ ᱱᱩᱜᱼᱩ ᱫᱚ ᱯᱩᱨᱟᱹ ᱢᱟᱱᱮ ᱛᱤᱨᱮ ᱥᱟᱵ ᱜᱚᱫᱮᱭᱟ ᱮᱠᱟᱛᱷᱮ᱾ ᱱᱚᱣᱟ ᱫᱚ ᱪᱮᱫ ᱵᱳᱢ ᱠᱟᱱᱟ? ᱫᱟᱨᱮ ᱞᱮᱠᱟ᱾ ᱢᱟ ᱭᱳ, ᱡᱚᱢ ᱛᱟᱵᱚᱱ ᱯᱮ᱾ ᱱᱚᱜᱼᱚᱭ ᱛᱚᱨᱟ ᱡᱟᱦᱟᱸ ᱜᱮ ᱯᱷᱩᱲᱩᱜ ᱨᱮᱦᱚᱸ ᱪᱩᱠᱲᱩᱡ ᱨᱮᱦᱚᱸ ᱞᱤᱧ ᱡᱟᱹᱥᱛᱤ ᱟᱠᱟᱫ ᱞᱤᱧ᱾ ᱵᱚᱸᱜᱟᱜ ᱠᱟᱱᱟᱞᱤᱧ, ᱵᱩᱨᱩᱜ ᱠᱟᱱᱟᱞᱤᱧ, ᱡᱚᱛᱚ ᱦᱚᱲᱞᱤᱧ ᱦᱟᱹᱴᱤᱧ ᱟᱠᱟᱫ ᱯᱮ᱾ ᱱᱚᱜᱼᱚᱭ ᱛᱚᱨᱟ ᱢᱟ ᱵᱚᱱ ᱡᱚᱢᱟ᱾ ᱫᱤᱠᱩ ᱵᱚᱸᱜᱟ ᱴᱷᱮᱱ᱾ ᱫᱤᱠᱩ ᱵᱚᱸᱜᱟ ᱴᱷᱮᱱ᱾ ᱵᱟᱝ ᱠᱤᱪᱷᱩ ᱵᱟᱠᱷᱟᱱ᱾ ᱦᱚᱨᱮ ᱠᱨᱤᱥᱱᱚ, ᱠᱟᱨᱛᱤᱠ ᱢᱟᱥ ᱱᱚᱣᱟ ᱫᱚ᱾ ᱛᱟᱨᱯᱚᱨᱮ ᱠᱟᱨᱛᱤᱠ ᱚᱠᱟᱨᱮ ᱜᱚᱬᱮᱥ ᱮ ᱜᱚᱡ ᱮᱱᱟ, ᱥᱮ ᱠᱟᱨᱛᱤᱠ ᱜᱚᱡ ᱮᱱᱟ᱾ ᱟᱨ ᱨᱚᱵᱤ ᱵᱚᱸᱜᱟ ᱵᱟᱧᱪᱟᱣ ᱜᱮ᱾ ᱦᱟᱱᱮ ᱦᱚᱯᱚᱱ ᱵᱟᱹᱦᱩ ᱛᱟᱞᱮ ᱫᱚ ᱦᱚᱲ ᱫᱚ ᱢᱮᱫ ᱨᱮᱠᱚ ᱪᱚᱥᱢᱟ ᱟᱨ ᱪᱮᱛᱟᱱ ᱨᱮᱠᱚ ᱪᱚᱥᱢᱟ᱾ ᱪᱤᱠᱟᱹᱭᱟ? ᱪᱮᱛᱟᱱ ᱨᱮ ᱪᱚᱢᱠᱟᱜᱼᱟ᱾ ᱟᱞᱮ ᱦᱚᱯᱚᱱ ᱵᱟᱹᱦᱩ ᱫᱚ ᱢᱮᱫ ᱨᱮ ᱦᱚᱲ ᱫᱚᱠᱚ ᱪᱚᱥᱢᱟᱜᱼᱟ, ᱟᱞᱮ ᱫᱚ ᱨᱚᱲ ᱨᱮᱠᱚ ᱪᱚᱥᱢᱟ ᱟᱠᱟᱱ ᱛᱟᱞᱮ᱾ ᱟᱫᱚ ᱚᱱᱠᱟ ᱦᱩᱭᱩᱜᱼᱟ᱾ ᱦᱮᱸ? ᱚᱱᱟ ᱡᱚᱢ ᱡᱚᱝᱟᱜ ᱚᱱᱟ ᱡᱚᱢ᱾ ᱵᱮᱥ ᱵᱮᱥ ᱜᱟᱱ ᱵᱟᱲᱟᱭᱟ᱾ ᱯᱩᱨᱟᱹ ᱯᱷᱨᱮᱥ ᱵᱟᱲᱟ ᱠᱟᱛᱮ ᱦᱮᱡ ᱠᱟᱹᱱᱟᱹᱧ ᱟᱨ ᱧᱮᱞ ᱫᱟᱲᱮᱭᱟᱜ ᱠᱟᱱᱟ ᱯᱮ ᱱᱩᱭ ᱫᱚ ᱚᱞᱨᱮᱰᱤ ᱡᱟᱹᱯᱤᱫ ᱦᱩᱭ ᱠᱟᱭ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱱᱚᱝᱠᱟ ᱜᱮ ᱛᱟᱦᱮᱸ ᱞᱮᱱᱟ ᱦᱩᱰᱤᱧ ᱥᱟ ᱵᱷᱤᱰᱤᱭᱳ᱾ ᱟᱨ ᱱᱤᱛᱚᱜ ᱢᱟ ᱟᱹᱛᱩ ᱨᱮᱜᱮ ᱢᱮᱱᱟᱜ ᱞᱤᱧᱟ ᱱᱟᱦᱟᱜ᱾ ᱛᱚ ᱜᱟᱯᱟ ᱟᱵᱟᱨ ᱡᱟᱦᱟᱸ ᱪᱤᱠᱟᱹ ᱠᱚᱨᱟᱣ ᱞᱮᱱᱟ ᱚᱱᱟ ᱦᱚᱸ ᱥᱮᱭᱟᱨ ᱯᱮ ᱞᱮᱱᱟ᱾ ᱛᱚ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱠᱩᱥᱤ ᱠᱟᱱᱟ ᱯᱮ ᱱᱚᱣᱟ ᱵᱷᱤᱰᱤᱭᱳ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱴᱟᱴᱟ, ᱵᱟᱭ ᱵᱟᱭ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾